ᱫᱟᱬᱟᱱ ᱪᱟᱞᱟᱣ ᱦᱩᱭᱩᱜ ᱞᱟᱹᱜᱤᱫᱼᱟ᱾ ᱟᱨ ᱱᱩᱭ ᱦᱚᱸ ᱪᱟᱞᱟᱜ ᱥᱟᱱᱟᱭᱮ ᱠᱟᱱᱟ ᱟᱹᱞᱤᱧ ᱥᱟᱶ᱾ ᱦᱟᱡᱵᱮᱱᱰ ᱥᱟᱹᱛ ᱦᱩᱭ ᱠᱟᱱᱟᱭ᱾ ᱛᱚ ᱱᱚᱜᱼᱚᱭ ᱱᱤᱛᱚᱜ ᱪᱟᱞᱟᱣ ᱦᱩᱭᱩᱜ ᱞᱟᱹᱜᱤᱫᱼᱟ᱾ ᱛᱚ ᱢᱟ ᱱᱤᱛᱚᱜ ᱚᱱᱠᱟ ᱛᱮᱞᱮ ᱪᱟᱞᱟᱜ ᱠᱟᱱᱟ, ᱪᱚᱞᱚ ᱵᱟᱲᱟᱭᱟᱯᱮ᱾ ᱟᱨ ᱠᱟᱹᱡ ᱯᱚᱨᱮ ᱠᱷᱟᱱ ᱜᱮ ᱯᱟᱨᱴᱤ ᱞᱮ ᱪᱟᱞᱟᱜ ᱠᱟᱱᱟ ᱛᱮᱦᱮᱧᱚᱜ᱾ ᱛᱚ ᱯᱩᱨᱟᱹᱯᱩᱨᱤ ᱯᱮᱠᱤᱝ ᱦᱩᱭ ᱠᱟᱱᱟ᱾ ᱟᱨ ᱛᱮᱦᱮᱧ ᱠᱤᱱ ᱫᱩᱲᱩᱵ ᱟᱠᱟᱱᱟ᱾ ᱡᱚᱦᱟᱨ ᱜᱮ, ᱥᱟᱱᱟᱢ ᱠᱚᱜᱮ ᱡᱚᱦᱟᱨ᱾ ᱟᱹᱰᱤ ᱫᱤᱱ ᱯᱚᱨ ᱢᱤᱫᱴᱟᱝ ᱡᱟᱭᱜᱟ ᱫᱟᱬᱟᱱ ᱪᱟᱞᱟᱜ ᱦᱩᱭᱩᱜ ᱠᱟᱱᱟ᱾ ᱦᱳᱭ᱾ ᱦᱳᱭ, ᱟᱨ ᱱᱤᱛᱚᱜ ᱫᱚ ᱥᱤᱭᱟᱞᱫᱟ ᱥᱴᱮᱥᱚᱱ ᱨᱮ, ᱟᱨ ᱱᱚᱣᱟ ᱮᱠᱥᱯᱨᱮᱥ ᱴᱨᱮᱱ ᱨᱮ ᱴᱤᱠᱤᱴ ᱠᱟᱴᱟᱣ ᱦᱩᱭ ᱠᱟᱱᱟ, ᱨᱤᱡᱟᱨᱵᱷᱮᱥᱚᱱ᱾ ᱦᱳᱭ᱾ ᱱᱚᱜᱼᱚᱭ ᱫᱮᱡᱚᱜ ᱦᱩᱭᱩᱜ ᱠᱟᱱᱟ᱾ 7ᱴᱟ᱾ 7:10᱾ ᱱᱤᱛᱚᱜ 7:10 ᱵᱟᱡᱟᱜ ᱠᱟᱱᱟ᱾ ᱦᱳᱭ, ᱮᱠᱴᱩ ᱟᱨ 10 ᱢᱤᱱᱤᱴ ᱠᱷᱟᱱ ᱜᱮ ᱟᱲᱟᱜᱟᱭ᱾ 10 ᱢᱤᱱᱤᱴ ᱠᱷᱟᱱ ᱜᱮ ᱟᱲᱟᱜᱟᱭ᱾ 7:20 ᱨᱮ ᱛᱟᱞᱮ ᱴᱨᱮᱱ᱾ ᱱᱤᱛᱚᱜ ᱫᱚ ᱥᱤᱭᱟᱞᱫᱟ ᱨᱮ ᱢᱮᱱᱟᱜ ᱞᱤᱧᱟ, ᱟᱨ ᱠᱤᱪᱷᱩ ᱠᱷᱚᱱ ᱯᱚᱨ ᱠᱷᱟᱱ ᱜᱮ ᱟᱹᱰᱤ ᱥᱟᱺᱜᱤᱧ ᱞᱤᱧ ᱪᱟᱞᱟᱣ ᱩᱛᱟᱹᱨᱚᱜᱼᱟ᱾ ᱡᱟᱭᱦᱳᱠ, ᱟᱹᱰᱤ ᱥᱟᱺᱜᱤᱧ ᱪᱟᱞᱟᱜ ᱦᱩᱭᱩᱜᱼᱟ, ᱛᱚ ᱢᱟ ᱪᱚᱞᱚ ᱠᱚᱱᱴᱤᱱᱤᱭᱩ ᱛᱟᱦᱮᱱ ᱯᱮ, ᱠᱚᱱᱴᱤᱱᱤᱭᱩ ᱛᱟᱦᱮᱱ ᱢᱟᱵᱚᱱ, ᱮᱸᱰᱮᱠᱷᱟᱱ ᱵᱚᱱ ᱵᱩᱡᱟ ᱪᱮᱫ ᱞᱮᱠᱟ, ᱚᱠᱟ ᱥᱮᱫ ᱪᱟᱞᱟᱜ ᱦᱩᱭᱩᱜ ᱠᱟᱱᱟ᱾ ᱡᱚᱢ ᱠᱚ, ᱫᱟᱜ ᱠᱚ ᱡᱷᱚᱛᱚ ᱦᱟᱛᱟᱣ ᱦᱩᱭ ᱠᱟᱱᱟ, ᱨᱮᱰᱤ ᱦᱩᱭ ᱠᱟᱱᱟ, ᱪᱤᱯᱥ ᱠᱚ᱾ ᱟᱨ ᱚᱲᱟᱜ ᱠᱷᱚᱱ ᱛᱮᱭᱟᱨ ᱟᱹᱜᱩ ᱦᱩᱭ ᱠᱟᱱᱟ ᱨᱩᱴᱤ ᱠᱚ, ᱢᱟᱱᱮ ᱱᱤᱛᱚᱜ ᱵᱨᱮᱠᱯᱷᱟᱥᱴ ᱡᱚᱢ ᱞᱟᱹᱜᱤᱫ ᱛᱮ, ᱵᱨᱮᱠᱯᱷᱟᱥᱴ ᱫᱚ ᱵᱟᱵᱟ, ᱰᱤᱱᱟᱨ ᱞᱟᱹᱜᱤᱫ ᱛᱮ᱾ ᱛᱚ ᱡᱚᱛᱚ ᱠᱤᱪᱷᱩ ᱟᱹᱜᱩ ᱦᱩᱭ ᱠᱟᱱᱟ, ᱚᱱᱟ ᱫᱚ ᱡᱚᱢ ᱦᱩᱭᱩᱜᱼᱟ ᱟᱨ ᱢᱤᱫ ᱜᱷᱟᱹᱲᱤᱡ ᱯᱚᱨᱮ ᱠᱷᱟᱱ ᱜᱮ᱾ ᱛᱚ ᱪᱚᱞᱚ ᱮᱱᱠᱷᱟᱱ ᱥᱟᱶᱛᱮ ᱛᱟᱦᱮᱱ ᱛᱟᱵᱚᱱ ᱯᱮ ᱟᱨ ᱵᱞᱚᱜ ᱠᱚ ᱧᱮᱞ ᱛᱟᱵᱚᱱ ᱯᱮ, ᱟᱨ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱚᱵᱚᱥᱥᱳᱭ᱾ হ্যাঁ, হ্যালো। ᱟᱨ ᱱᱚᱜᱼᱚᱭ ᱛᱚ ᱥᱤᱭᱟᱞᱫᱟ ᱨᱮ ᱢᱮᱱᱟᱜ ᱞᱮᱭᱟ᱾ ᱱᱚᱜᱼᱚᱭ ᱛᱚ ᱮᱥᱤ ᱴᱨᱮᱱ ᱮᱛᱚ ᱠᱚ ᱨᱮᱭᱟᱲ ᱟᱠᱟᱫ ᱵᱟᱝ, ᱟᱹᱰᱤ ᱨᱮᱭᱟᱲ ᱜᱮ ᱵᱩᱡᱷᱟᱹᱜ ᱠᱟᱱᱟ, ᱪᱮᱫ ᱤᱧ ᱞᱟᱹᱭᱟ᱾ ᱛᱚ ᱱᱚᱜᱼᱚᱭ ᱱᱤᱛᱚᱜ ᱴᱨᱮᱱ ᱨᱮ ᱫᱮᱡ ᱦᱩᱭ ᱠᱟᱱᱟ, ᱱᱤᱛᱚᱜ ᱵᱟᱡᱟᱜ ᱠᱟᱱᱟ 6:30᱾ ᱛᱚ ᱟᱲᱟᱜᱟᱭ 7:30, ᱢᱟᱱᱮ 7:20 ᱨᱮ᱾ ᱛᱚ ᱱᱚᱜᱼᱚᱭ ᱱᱤᱛᱚᱜ ᱦᱟᱡᱵᱮᱱᱰ᱾ ᱪᱚᱞᱚ᱾ ᱪᱚ, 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 ᱪᱚ᱾ ᱱᱩᱭ ᱠᱟᱱᱟᱭ ᱤᱧ ᱫᱤᱫᱤ᱾ ᱟᱨ ᱵᱟᱹᱠᱤ ᱥᱚᱵ ᱱᱩᱠᱩ ᱛᱟᱞᱟᱝ ᱵᱟᱭᱨᱮ ᱠᱚᱨᱮ᱾ ᱛᱚ ᱱᱚᱜᱼᱚᱭ ᱛᱟᱞᱮ ᱱᱤᱛᱚᱜ ᱟᱯᱟᱛᱚᱛᱚ ᱞᱮ ᱫᱩᱲᱩᱵ ᱦᱟᱛᱟᱲ ᱠᱟᱱᱟ᱾ ᱛᱚ ᱟᱨ ᱢᱤᱫ ᱜᱷᱟᱹᱲᱤᱡ ᱯᱚᱨᱮ ᱠᱷᱟᱱ ᱜᱮᱞᱮ ᱪᱟᱞᱟᱜ ᱠᱟᱱᱟ ᱡᱷᱚᱛᱚ ᱦᱚᱲ᱾ কিরম লাগছে পাপান? বল তোরা। কোথায় দেখা করলাম আমরা? এটা কোন জায়গা বল তো? শিয়ালদহ। শিয়াল? শিয়ালদহ। শিয়ালদহ। ᱟᱪᱪᱷᱟ, ᱟᱪᱪᱷᱟ, ᱟᱪᱪᱷᱟ᱾ ᱛᱚ ᱱᱚᱜᱼᱚᱭ ᱱᱤᱛᱚᱜ ᱥᱤᱭᱟᱞᱫᱟ ᱨᱮ ᱢᱮᱱᱟᱜ ᱞᱮᱭᱟ, ᱟᱨ ᱢᱤᱫ ᱜᱷᱟᱹᱲᱤᱡ ᱠᱷᱟᱱ ᱜᱮ ᱦᱟᱸᱜ ᱴᱨᱮᱱᱮ ᱟᱲᱟᱜᱟ᱾ ᱛᱚ ᱱᱤᱛᱚᱜ ᱪᱟ ᱠᱚ ᱧᱩ ᱦᱩᱭᱩᱜ ᱠᱟᱱᱟ ᱴᱨᱮᱱ ᱨᱮᱜᱮ᱾ আগে নাম কি ছিল যে বল? এ কথা ছেড়ে দাও, আজকে হয়। ᱱᱤᱛᱚᱜ ᱵᱟᱹᱵᱩ, ᱤᱧ ᱟᱭᱳ, ᱤᱧ ᱫᱤᱫᱤ᱾ কিটক্যাট, কুরকুরে। কিটক্যাট না পাপস নাকি পুপস? আছে না নেই? এই কুরকুরে নিয়ে আসতে পারতিস।